ᱵᱟᱨᱭᱟ ᱛᱤᱧ ᱦᱩᱭᱩᱜᱼᱟ᱾ ᱞᱟᱹᱭ ᱢᱮ, ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱚᱲᱟᱜ ᱟᱨ ᱱᱩᱭ ᱛᱟᱞᱮ ᱜᱚᱲᱚᱢ ᱠᱚᱲᱟ᱾ ᱧᱩᱛᱩᱢ ᱞᱟᱹᱭ ᱛᱟᱢ? ᱦᱮᱸ? ᱧᱩᱛᱩᱢ ᱞᱟᱹᱭ ᱛᱟᱢ? ᱟᱹᱠᱤᱞ ᱦᱟᱸᱥᱫᱟ᱾ ᱟᱹᱠᱤᱞ ᱦᱟᱸᱥᱫᱟ ᱛᱟᱭ ᱧᱩᱛᱩᱢ᱾ ᱧᱮᱞ ᱟᱠᱟᱫᱮ ᱜᱮᱭᱟ ᱯᱮ ᱦᱚᱯᱚᱱ ᱨᱮ, ᱟᱫᱚ ᱱᱤᱛᱚᱜ ᱫᱚ ᱢᱟᱨᱟᱝ ᱠᱟᱱᱟ᱾ ᱟᱨ ᱪᱮᱫ ᱤᱧ ᱟᱹᱜᱩ ᱠᱟᱜ ᱢᱮᱭᱟ ᱞᱟᱹᱭ ᱢᱮᱥᱮ? ᱞᱟᱹᱰᱩ, ᱢᱳᱢᱵᱟᱛᱤ᱾ ᱞᱟᱹᱰᱩ ᱟᱨ ᱢᱳᱢᱵᱟᱛᱤ ᱟᱨ? ᱠᱮᱫᱨᱚᱝ᱾ ᱠᱮᱱᱫᱨᱚᱝ? ᱛᱩᱵᱲᱤ᱾ ᱛᱩᱵᱲᱤ, ᱚᱱᱟ ᱠᱚ ᱚᱴᱮᱡ ᱞᱟᱹᱜᱤᱫ ᱮ ᱵᱚᱢ ᱠᱚ, ᱦᱮᱸ ᱥᱮ? ᱯᱷᱤᱨᱯᱷᱤᱨᱤ᱾ ᱯᱷᱤᱨᱯᱷᱤᱨᱤ, ᱚᱱᱟ ᱠᱚᱧ ᱟᱹᱜᱩ ᱠᱟᱣᱫᱮᱭᱟ᱾ ᱟᱫᱚ ᱦᱮᱸ, ᱟᱹᱜᱩ ᱠᱟᱣᱫᱮᱭᱟᱹᱧ᱾ ᱟᱫᱚ ᱟᱨ ᱦᱟᱹᱱᱤ ᱢᱤᱫᱴᱟᱝ ᱠᱩᱠᱢᱩ, ᱠᱩᱠᱢᱩ, ᱟᱯᱮ ᱯᱮ ᱯᱤᱴᱷᱟᱹᱭᱮᱫᱟ? ᱦᱮᱸ᱾ ᱪᱮᱫ ᱯᱮ ᱯᱤᱴᱷᱟᱹᱭᱮᱫᱟ? ᱦᱮᱸ? ᱪᱮᱫ ᱯᱮ ᱯᱤᱴᱷᱟᱹᱭᱮᱫᱟ ᱞᱟᱹᱭ ᱢᱮ? ᱦᱮᱸ? ᱪᱮᱫ ᱡᱤᱞ ᱯᱮ ᱯᱤᱴᱷᱟᱹᱭᱮᱫᱟ? ᱚᱱᱟ ᱫᱚ ᱥᱤᱢ ᱯᱤᱴᱷᱟᱹᱭ ᱫᱟᱞᱮ᱾ ᱥᱤᱢ ᱠᱚ ᱯᱤᱴᱷᱟᱹᱭ ᱠᱟᱱᱟ᱾ ᱥᱤᱢ ᱯᱤᱴᱷᱟᱹ ᱜᱚᱴᱟ ᱛᱮ? ᱦᱮᱸ? ᱩᱱᱠᱩᱣᱟᱜ ᱠᱚ ᱯᱤᱴᱷᱟᱹᱭᱮᱫ ᱠᱚ ᱠᱷᱟᱱ ᱥᱮ ᱩᱱᱤ ᱦᱚᱸ ᱤᱫᱤ ᱦᱩᱭᱩᱜᱼᱟ᱾ ᱚᱠᱚᱭ ᱤᱫᱤ ᱦᱩᱭᱩᱜᱼᱟ? ᱱᱩᱭ ᱠᱩᱠᱢᱩ᱾ ᱠᱩᱠᱢᱩ? ᱩᱱᱠᱩ ᱴᱷᱮᱱ ᱡᱚᱢ ᱵᱚᱱ ᱪᱟᱞᱟᱜᱼᱟ? ᱦᱮᱸ? ᱡᱚᱢ ᱵᱚᱱ ᱪᱟᱞᱟᱜᱼᱟ? ᱟᱞᱮᱭᱟᱜ ᱯᱤᱴᱷᱟᱹᱢ ᱡᱚᱢ ᱛᱟᱞᱮᱭᱟ, ᱟᱞᱮᱭᱟᱜ ᱯᱤᱴᱷᱟᱹ? ᱟᱵᱚ ᱪᱮᱫ ᱡᱤᱞ ᱵᱚᱱ ᱯᱤᱴᱷᱟᱹᱭᱮᱫᱟ ᱞᱟᱹᱭ ᱢᱮᱥᱮ? ᱞᱟᱹᱭ ᱢᱮ ᱵᱷᱟᱭ᱾ ᱢᱟ᱾ ᱚ, ᱵᱟᱝ ᱫᱚ ᱵᱟᱝ ᱠᱟᱛᱮ ᱢᱮ᱾ ᱞᱟᱹᱭ ᱢᱮ ᱪᱮᱫ ᱡᱤᱞ ᱵᱚᱱ ᱯᱤᱴᱷᱟᱹᱭᱮᱫᱟ? ᱞᱟᱹᱭ ᱢᱮ, ᱪᱮᱫ ᱡᱤᱞ? ᱟᱲᱟᱜ ᱡᱤᱞ᱾ ᱟᱲᱟᱜ ᱡᱤᱞ᱾ ᱟᱲᱟᱜ ᱡᱤᱞ᱾ ᱟᱲᱟᱜ ᱡᱤᱞ ᱞᱮ ᱯᱤᱴᱷᱟᱹᱭᱮᱫᱟ᱾ ᱟᱨ ᱦᱚᱸᱜᱼᱚᱭ ᱛᱟᱞᱮ ᱚᱲᱟᱜ ᱨᱮ ᱫᱤᱥᱚᱢ, ᱚᱱᱮ ᱚᱲᱟᱜ ᱚᱱᱛᱮ ᱨᱮ ᱵᱟᱹᱴᱤ ᱠᱚᱠᱚ ᱜᱟᱥᱟᱣᱮᱫ ᱛᱟᱞᱮᱭᱟ᱾ ᱟᱨ ᱦᱚᱸᱜᱼᱚ ᱱᱚᱣᱟ ᱠᱟᱛᱮ ᱜᱚᱲᱚᱢ ᱠᱚᱲᱟ ᱠᱤᱱ ᱠᱷᱮᱞ ᱵᱟᱲᱟᱭᱮᱫᱼᱟ᱾ ᱟᱨ ᱦᱚᱸᱜᱼᱚᱭ ᱱᱚᱰᱮ ᱫᱚ ᱦᱚᱸᱜᱼᱚᱭ ᱠᱷᱟᱹᱨᱟᱹᱭ ᱥᱮᱫ ᱨᱮᱞᱤᱧ ᱫᱩᱲᱩᱵ ᱟᱠᱟᱱᱟ, ᱧᱟᱛᱟᱧ ᱮᱨᱟ ᱟᱨ ᱤᱧ᱾ ᱱᱚᱰᱮ ᱟᱫᱟ ᱠᱚ ᱨᱚᱥᱩᱱ ᱠᱚᱞᱤᱧ ᱪᱷᱟᱲᱟᱭᱮᱫᱼᱟ ᱡᱮᱴᱮᱨ ᱨᱮ, ᱫᱚᱢᱮ ᱨᱟᱵᱟᱝ ᱠᱟᱱ ᱛᱟᱦᱮᱸᱫ᱾ ᱚᱱᱟᱛᱮ ᱟᱫᱚ ᱯᱷᱟᱸᱠ ᱥᱮᱫ ᱩᱰᱩᱠ ᱠᱟᱛᱮ ᱯᱟᱹᱴᱭᱟᱹ ᱟᱴᱮᱫ ᱨᱮ ᱠᱟᱛᱮ ᱟᱫᱚ ᱨᱟᱹᱥᱩᱱ ᱞᱤᱧ ᱪᱷᱟᱲᱟᱣᱮᱫᱼᱟ᱾ ᱟᱹᱭᱩᱵ ᱱᱟᱠᱷᱟᱱ ᱞᱮ ᱢᱚᱱᱮᱭᱮᱫᱟ ᱯᱤᱴᱷᱟᱹᱭᱟᱞᱮ, ᱚᱱᱟᱛᱮ ᱟᱫᱚ ᱟᱫᱟ ᱨᱟᱹᱥᱩᱱ ᱞᱤᱧ ᱪᱷᱟᱲᱟᱣ ᱠᱟᱜ ᱠᱟᱱᱟ᱾ ᱟᱨ ᱧᱤᱫᱟᱹ ᱱᱟᱠᱷᱟᱱ ᱯᱤᱴᱷᱟᱹ ᱵᱚᱱ ᱧᱮᱞᱟ ᱪᱮᱫ ᱞᱮᱠᱟ ᱞᱮ ᱯᱤᱴᱷᱟᱹᱭᱮᱫᱟ᱾ ᱟᱫᱚ ᱦᱚᱸᱜᱼᱚᱭ ᱛᱟᱞᱮ ᱚᱲᱟᱜ, ᱱᱚᱰᱮ ᱟᱨ ᱢᱤᱫᱴᱟᱝ ᱱᱟᱣᱟ ᱜᱚᱲᱚᱢ ᱠᱚᱲᱟᱭ ᱦᱮᱡ ᱟᱠᱟᱱ ᱛᱟᱞᱮᱭᱟ᱾ ᱦᱚᱸᱜᱼᱚᱭ ᱱᱚᱰᱮ ᱜᱤᱛᱤᱡ ᱠᱟᱫᱮᱭᱟ ᱠᱚ᱾ ᱟᱨ ᱦᱚᱸᱜᱼᱚᱭ ᱱᱚᱝᱠᱟ ᱚᱲᱟᱜ ᱛᱟᱞᱮ, ᱢᱤᱫ ᱫᱷᱟᱣ ᱫᱚᱯᱮ ᱧᱮᱞ ᱟᱠᱟᱫ ᱜᱮᱭᱟ᱾ ᱟᱨ ᱱᱤᱛᱚᱜ ᱫᱚ ᱜᱚᱲᱚᱢ ᱠᱚᱲᱟ ᱦᱚᱸ ᱱᱟᱣᱟᱱᱤᱡ ᱮ ᱦᱮᱡ ᱟᱠᱟᱱ ᱛᱮ ᱦᱮᱡ ᱦᱩᱭ ᱟᱠᱟᱱᱟ᱾ ᱛᱚ ᱦᱚᱸᱜᱼᱚᱭ ᱱᱚᱰᱮ ᱥᱚᱵᱽᱡᱤ ᱠᱚ ᱵᱟᱹᱦᱩᱭ ᱜᱮᱫᱮᱫ ᱛᱟᱞᱮᱭᱟ᱾ ᱱᱚᱰᱮ ᱜᱮᱫ ᱠᱟᱛᱮᱫ ᱟᱫᱚ ᱱᱟᱠᱷᱟᱱ ᱧᱤᱫᱟᱹ ᱞᱮ ᱯᱤᱴᱷᱟᱹᱭ ᱞᱟᱹᱜᱤᱫ ᱱᱚᱜᱼᱚᱭ ᱯᱮᱸᱭᱟᱡᱽ, ᱨᱮᱱᱟᱜ ᱫᱟᱨᱮ ᱡᱟᱦᱟᱸ, ᱚᱱᱟᱭ ᱜᱮᱫ ᱡᱟᱣᱨᱟᱭᱮᱜᱼᱟ᱾ ᱟᱨ ᱯᱮᱸᱭᱟᱡᱽ ᱠᱚ ᱡᱷᱚᱛᱚᱭ ᱩᱨ ᱠᱟᱫᱟ᱾ ᱟᱨ ᱦᱚᱸᱜᱼᱚᱭ ᱴᱚᱢᱮᱴᱳ ᱠᱚ᱾ ᱟᱨ ᱦᱚᱸᱜᱼᱚᱭ ᱛᱟᱞᱮ ᱫᱟᱠᱟ ᱚᱲᱟᱜ, ᱱᱚᱣᱟ ᱫᱟᱠᱟ ᱚᱲᱟᱜ ᱨᱮᱜᱮ ᱤᱭᱟᱹᱭᱮᱜᱼᱟ᱾ ᱟᱨ ᱟᱫᱟ ᱨᱟᱹᱥᱩᱱ ᱠᱚ ᱱᱤᱛᱚᱜ ᱯᱮᱥᱴ ᱠᱟᱛᱮᱫ ᱢᱮᱱᱟᱜᱼᱟ, ᱨᱤᱫ ᱠᱟᱛᱮᱫ ᱞᱮ ᱫᱚᱦᱚ ᱠᱟᱫᱟ, ᱱᱚᱣᱟ ᱫᱚ ᱯᱤᱴᱷᱟᱹ ᱞᱟᱹᱜᱤᱫ᱾ ᱛᱚ ᱦᱚᱸᱜᱼᱚᱭ ᱧᱮᱞ ᱤᱫᱤ ᱛᱟᱵᱚᱱ ᱯᱮ ᱪᱮᱫ ᱞᱮᱠᱟ ᱞᱮ ᱯᱤᱴᱷᱟᱹᱭᱟ ᱱᱟᱠᱷᱟᱱ᱾ ᱟᱨ ᱦᱚᱸᱜᱼᱚ ᱱᱚᱸᱰᱮ ᱫᱚ ᱯᱮᱸᱭᱟᱡᱽ ᱞᱮ ᱜᱮᱫ ᱫᱚᱦᱚ ᱠᱟᱫᱟ ᱚᱱᱮ᱾ ᱟᱫᱚ ᱦᱚᱸᱜᱼᱚᱭ ᱵᱟᱹᱵᱩ ᱛᱟᱞᱮ, ᱵᱟᱹᱵᱩ ᱵᱤᱥᱠᱩᱴᱮ ᱡᱚᱢ ᱞᱟᱹᱜᱤᱫ ᱦᱚᱨᱚᱵᱚᱨᱚᱜ ᱠᱟᱱᱟᱭ᱾ ᱛᱚ ᱦᱚᱸᱜᱼᱚᱭ ᱵᱤᱥᱠᱩᱴ ᱠᱳᱴᱳᱭ ᱩᱰᱩᱠ ᱠᱟᱫᱟ᱾ ᱪᱮᱫ ᱢᱮᱱᱟᱜᱼᱟ? ᱵᱤᱥᱠᱩᱴ᱾ ᱵᱤᱥᱠᱩᱴᱮ ᱡᱚᱢᱮᱜᱼᱟ ᱩᱰᱩᱠ ᱠᱟᱛᱮᱫ, ᱦᱟᱱᱮ ᱯᱮᱭᱟ ᱯᱩᱱᱭᱟᱹ ᱦᱟᱛᱟᱣ ᱠᱟᱣᱱᱟᱭ᱾ ᱟᱨ ᱚᱸᱰᱮ ᱠᱳᱴᱳ ᱧᱟᱢ ᱠᱟᱛᱮᱫ, ᱟᱨ ᱦᱚᱸᱜᱼᱚ ᱱᱚᱣᱟ ᱫᱷᱟᱨᱮ ᱫᱚ ᱱᱚᱜᱼᱚᱭ ᱥᱟᱦᱟᱱ ᱞᱮ ᱫᱷᱚᱨᱟᱣ ᱮᱫᱟ, ᱱᱚᱸᱰᱮ ᱫᱚ ᱥᱟᱦᱟᱱ ᱛᱮ ᱤᱥᱤᱱᱚᱜᱼᱟ ᱱᱚᱣᱟ ᱫᱷᱟᱨᱮ ᱫᱚ᱾ ᱟᱨ ᱱᱚᱸᱰᱮ ᱫᱚ ᱪᱟᱧ ᱵᱮᱱᱟᱣ ᱠᱟᱫᱟ, ᱱᱚᱜᱼᱚᱭ ᱪᱟ ᱞᱤᱧ ᱧᱩᱭ ᱞᱟᱹᱜᱤᱫ ᱧᱟᱛᱟᱧ ᱮᱨᱟ ᱟᱨ ᱤᱧ᱾ ᱛᱚ ᱦᱚᱸᱜᱼᱚᱭ ᱡᱷᱚᱛᱚ ᱨᱮᱰᱤ ᱥᱮᱰᱤ ᱦᱩᱭ ᱠᱟᱱᱟ, ᱱᱤᱛᱚᱜ ᱫᱚ ᱠᱷᱟᱹᱞᱤ ᱯᱤᱴᱷᱟᱹ ᱞᱮᱠᱷᱟᱱ ᱜᱮ᱾ ᱟᱨ ᱱᱚᱣᱟ ᱫᱷᱟᱨᱮ ᱢᱮᱱᱟᱜᱼᱟ ᱦᱚᱸᱜᱼᱚᱭ ᱡᱤᱞ, ᱡᱤᱞ ᱞᱮ ᱫᱚᱦᱚ ᱠᱟᱫᱟ ᱦᱚᱸᱜᱼᱚᱭ ᱱᱚᱸᱰᱮ, ᱚᱱᱟ ᱡᱤᱞ ᱜᱮᱞᱮ ᱯᱤᱴᱷᱟᱹᱭ ᱞᱟᱹᱜᱤᱫ᱾ ᱛᱚ ᱠᱟᱹᱴᱤᱡ ᱞᱮ ᱩᱛᱩᱣᱟᱜᱼᱟ, ᱢᱚᱱᱮᱭᱮᱫᱟᱞᱮ ᱠᱟᱹᱴᱤᱡ ᱵᱟᱝ ᱩᱛᱩᱣᱟᱜ ᱠᱷᱟᱱ ᱵᱮᱨᱮᱞ ᱡᱤᱞ ᱪᱮᱫᱠᱟ ᱤᱥᱤᱱᱚᱜᱼᱟ ᱥᱮ ᱵᱟᱝ ᱤᱥᱤᱱᱚᱜᱼᱟ᱾ ᱚᱱᱟᱛᱮ ᱦᱚᱸᱜᱼᱚᱭ ᱠᱚᱨᱟᱭ ᱪᱚᱸᱫᱟ ᱦᱩᱭ ᱠᱟᱱᱟ, ᱟᱫᱚ ᱱᱚᱣᱟ ᱨᱮᱞᱮ ᱤᱥᱤᱱᱟ᱾ ᱛᱚ ᱦᱚᱸᱜᱼᱚᱭ ᱵᱟᱹᱦᱩᱭ ᱪᱚᱸᱫᱟ ᱟᱠᱟᱫ ᱛᱟᱞᱮᱭᱟ, ᱥᱩᱱᱩᱢᱮ ᱫᱩᱞ ᱠᱟᱫᱟ᱾ ᱟᱨ ᱥᱩᱱᱩᱢ ᱫᱩᱞ ᱠᱟᱛᱮᱫ ᱜᱮ ᱱᱟᱠᱷᱟᱡ ᱠᱟᱹᱴᱤᱡ ᱞᱮ ᱵᱷᱟᱹᱡᱤᱭᱟ, ᱢᱟᱱᱮ ᱠᱟᱹᱴᱤᱡ ᱢᱚᱥᱞᱟ ᱫᱤᱭᱮ ᱟᱨᱠᱤ ᱠᱟᱹᱴᱤᱡ ᱠᱚᱥᱟ ᱦᱩᱭᱩᱜᱼᱟ᱾ ᱦᱚᱸᱜᱼᱚᱭ ᱵᱷᱟᱹᱡᱤ ᱪᱟᱞᱟᱜ ᱠᱟᱱᱟ ᱱᱤᱛᱚᱜ ᱫᱚ᱾ ᱦᱚᱸᱜᱼᱚᱭ ᱵᱷᱟᱹᱡᱤᱭᱮᱫᱟᱭ᱾ ᱵᱷᱟᱹᱡᱤ ᱞᱮᱠᱷᱟᱱ ᱜᱮ ᱟᱫᱚ ᱱᱤᱛᱚᱜ ᱠᱟᱹᱴᱤᱡ ᱤᱭᱟᱹ, ᱱᱚᱣᱟ ᱫᱷᱟᱨᱮ ᱫᱚ ᱟᱫᱚ ᱦᱚᱸᱜᱼᱚᱭ ᱦᱚᱞᱚᱝ ᱪᱟᱞᱟ ᱦᱩᱭᱩᱜ ᱠᱟᱱᱟ᱾ ᱱᱚᱣᱟ ᱦᱚᱞᱚᱝ ᱛᱮᱜᱮ ᱞᱮ ᱯᱤᱴᱷᱟᱹᱭ ᱞᱟᱹᱜᱤᱫ᱾ ᱛᱚ ᱜᱚᱲᱚᱢ ᱠᱚᱲᱟᱭ ᱫᱟᱹᱲ ᱵᱟᱲᱟᱭᱮᱜᱼᱟ ᱟᱨ ᱦᱚᱞᱚᱝ ᱪᱟᱞᱟ ᱦᱚᱸ ᱥᱟᱹᱛ ᱮᱱ ᱛᱟᱞᱮᱭᱟ᱾ ᱟᱫᱚ ᱱᱤᱛᱚᱜ ᱫᱚ ᱯᱟᱛᱲᱟ ᱨᱮ ᱥᱩᱱᱩᱢ ᱞᱮ ᱚᱡᱚᱜᱟᱜ ᱠᱟᱱᱟ᱾ ᱱᱚᱜᱼᱚᱭ ᱯᱟᱛᱲᱟ ᱨᱮ ᱥᱩᱱᱩᱢ ᱟᱫᱚ ᱚᱡᱚᱜ ᱠᱟᱛᱮ, ᱵᱟᱢ ᱚᱡᱚᱜᱟᱜ ᱠᱷᱟᱱ ᱞᱟᱴᱷᱟᱜᱼᱟ ᱥᱮ, ᱚᱱᱟᱛᱮ ᱯᱟᱛᱲᱟ ᱨᱮ ᱥᱩᱱᱩᱢ ᱚᱡᱚᱜ ᱦᱩᱭᱩᱜ ᱠᱟᱱᱟ᱾ ᱟᱨ ᱡᱷᱚᱛᱚ ᱜᱮᱫ ᱨᱮᱰᱤ ᱠᱟᱱᱟ ᱮᱠᱫᱚᱢ᱾ ᱱᱤᱛᱚᱜ ᱫᱚ ᱦᱚᱸᱜᱼᱚᱭ ᱥᱤᱯᱤ ᱪᱟᱞᱟᱜ ᱠᱟᱱᱟ, ᱱᱚᱜᱼᱚᱭ ᱩᱛᱩ ᱦᱚᱸ ᱦᱩᱭᱱᱟ ᱦᱟᱞᱠᱟ ᱢᱚᱥᱞᱟ ᱟᱛᱮᱫ᱾ ᱟᱨ ᱱᱤᱛᱚᱜ ᱚᱱᱟ ᱨᱮᱦᱚᱸ ᱟᱨᱦᱚᱸ ᱜᱩᱸᱰᱟᱹ ᱢᱚᱥᱞᱟ ᱠᱚ ᱮᱢ ᱠᱟᱛᱮᱫ ᱟᱫᱚ ᱯᱤᱴᱷᱟᱹ ᱦᱩᱭᱩᱜᱼᱟ᱾ ᱦᱚᱸᱜᱼᱚᱭ ᱧᱮᱞ ᱯᱮ, ᱱᱤᱛᱚᱜ ᱞᱚᱞᱚ ᱞᱚᱞᱚ ᱮᱠᱫᱚᱢ ᱟᱬᱜᱚ ᱦᱩᱭ ᱠᱟᱱᱟ᱾ ᱛᱚ ᱦᱚᱸᱜᱼᱚᱭ ᱯᱤᱴᱷᱟᱹ ᱦᱩᱭᱱᱟ, ᱟᱹᱰᱤᱜᱟᱱ ᱯᱤᱴᱷᱟᱹ ᱱᱤᱛᱚᱜ, ᱟᱨ ᱦᱚᱸᱜᱼᱚᱭ ᱤᱥᱤᱱ ᱦᱚᱸ ᱪᱟᱞᱟᱜ ᱠᱟᱱᱟ᱾ ᱛᱚ ᱦᱚᱸᱜᱼᱚᱭ ᱧᱮᱞ ᱛᱟᱵᱚᱱ ᱯᱮ ᱯᱤᱴᱷᱟᱹ᱾ ᱢᱟ᱾ Hi guys. ᱪᱮᱫ ᱯᱮ ᱠᱚᱨᱟᱣᱟ? ᱨᱤᱞ? ᱯᱩᱭᱞᱩ ᱠᱷᱚᱱ ᱵᱟᱝ, ᱟᱞᱮ ᱫᱚ ᱢᱮᱭᱟᱝ ᱞᱮ ᱪᱟᱜᱼᱟ᱾ ᱱᱚᱸᱰᱮ ᱫᱚ ᱜᱚᱲᱚᱢ ᱠᱩᱲᱤ ᱛᱟᱠᱚ ᱨᱤᱞᱥ ᱠᱚ ᱠᱚᱨᱟᱣ ᱮᱫᱟ, ᱚᱱᱟᱛᱮ ᱯᱨᱮᱠᱴᱤᱥ ᱮᱫᱟ ᱠᱚ ᱱᱚᱸᱰᱮ᱾ ᱰᱟᱹᱦᱤ ᱥᱮᱫ ᱞᱮ ᱦᱮᱡ ᱟᱠᱟᱱᱟ᱾ ᱛᱚ ᱦᱚᱸᱜᱼᱚᱭ ᱠᱤᱱ ᱯᱨᱮᱠᱴᱤᱥ ᱮᱫᱟ ᱜᱚᱲᱚᱢ ᱠᱩᱲᱤ ᱟᱨ ᱢᱟᱹᱭ ᱢᱤᱫᱴᱟᱝ, ᱟᱨ ᱱᱩᱠᱤᱱ ᱠᱤᱱ ᱯᱨᱮᱠᱴᱤᱥ ᱮᱫᱟ, ᱨᱤᱞᱥ ᱠᱤᱱ ᱠᱚᱨᱟᱣ ᱦᱩᱭ ᱠᱟᱱᱟ᱾ ᱛᱚ ᱚᱱᱟ ᱧᱮᱞ ᱜᱤᱧ ᱦᱮᱡ ᱟᱠᱟᱱᱟ ᱰᱟᱹᱦᱤ ᱥᱮᱫ᱾ ᱟᱨ ᱡᱮᱰᱮᱨ ᱡᱮᱰᱮᱨ ᱟᱹᱰᱤ ᱨᱟᱸᱜᱮ ᱫᱤᱥᱚᱢ ᱨᱮᱫᱚ ᱨᱟᱵᱟᱝ ᱠᱟᱱᱛᱮ, ᱟᱫᱚ ᱱᱩᱠᱩᱧ ᱧᱮᱞᱮᱫ ᱠᱚᱣᱟ᱾ ᱛᱚ ᱪᱚᱞᱚ ᱵᱚᱱ ᱧᱮᱞ ᱛᱟᱠᱚᱣᱟ ᱪᱮᱫ ᱞᱮᱠᱟ ᱨᱤᱞᱥ ᱠᱚ ᱵᱮᱱᱟᱣ ᱮᱫᱟ᱾ ᱦᱮᱸ᱾ ᱱᱚᱝᱠᱟ, ᱦᱮᱸ᱾ ᱱᱚᱝᱠᱟ ᱫᱚ ᱵᱟᱝ, ᱱᱚᱝᱠᱟ, ᱱᱚᱝᱠᱟ, ᱦᱟᱯᱮ, ᱦᱟᱯᱮ, ᱦᱟᱯᱮ᱾ ᱱᱚᱝᱠᱟ, ᱱᱚᱝᱠᱟ᱾ ᱦᱮᱸ, ᱱᱚᱝᱠᱟ, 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 ᱱᱚᱝᱠᱟ᱾ ᱦᱮᱸ, ᱢᱟ᱾ ᱦᱮᱸ, ᱢᱟ, ᱦᱮᱸ, ᱴᱤᱯᱟᱹᱣ ᱫᱤᱧ, ᱦᱮᱸ᱾ ᱪᱮᱫᱠᱟ ᱛᱩᱢᱫᱟᱜ ᱴᱟᱢᱟᱠ ᱠᱚ ᱨᱩᱭᱟ, ᱚᱱᱠᱟ ᱠᱚ ᱦᱤᱞᱟᱹᱣ ᱜᱚᱫᱟ ᱮᱠᱵᱟᱨᱮ᱾ ᱵᱟᱝ, ᱵᱟᱝ, ᱵᱟᱝ᱾ ᱢᱤᱫ ᱛᱮ, ᱦᱮᱸ᱾ ᱱᱩᱠᱩ ᱫᱚ ᱧᱮᱧᱮᱞ ᱠᱚ, ᱧᱮᱞ ᱠᱚᱫᱟ ᱠᱚ ᱨᱤᱞᱥ ᱠᱚᱨᱟᱣ᱾ ᱤᱧ ᱫᱚ ᱮᱱᱮᱡ ᱜᱮ ᱦᱚᱸ ᱠᱮᱭᱟ, ᱤᱧ ᱫᱚ ᱮᱴᱟᱜ ᱠᱤᱪᱷᱩ ᱢᱤᱛᱟᱹᱧ ᱢᱮ᱾ ᱪᱮᱠᱟ ᱫᱚ ᱤᱧ ᱫᱚ ᱮᱱᱮᱡ ᱵᱟᱝ ᱦᱩᱭ ᱞᱮᱱ ᱛᱤᱧᱟ᱾ ᱯᱨᱮᱠᱴᱤᱥ ᱮᱫᱟ ᱠᱤᱱ ᱱᱚᱸᱰᱮ ᱫᱚ᱾ ᱞᱟᱹᱲᱦᱟᱹᱭ ᱛᱤᱠᱤᱱ ᱮᱱᱟ, ᱦᱮᱸ᱾ ᱟᱢᱟᱜ ᱮᱱᱮᱡ, ᱟᱢᱟᱜ ᱫᱚ ᱟᱢ ᱴᱷᱮᱱ ᱜᱮ ᱢᱚᱱᱮ ᱫᱚᱦᱚ ᱛᱟᱦᱮᱱ, ᱤᱧᱮᱢ ᱤᱭᱟᱹ ᱠᱟᱭ ᱫᱤᱧᱟ᱾ ᱱᱚᱝᱠᱟ ᱜᱮ᱾ ᱤᱧ ᱫᱚ ᱮᱱᱮᱡ ᱠᱚᱫᱚ ᱤᱧ ᱫᱚ ᱤᱱᱟᱹ ᱛᱤᱧ ᱞᱟᱹᱭᱟ, ᱤᱧ ᱫᱚ ᱧᱮᱞ ᱢᱮ, ᱯᱨᱮᱠᱴᱤᱥ ᱢᱮ ᱥᱮ᱾ ᱛᱤᱱᱟᱹᱜ ᱵᱟᱹᱠᱤᱱ ᱠᱚᱨᱟᱣ ᱮᱫᱟ, ᱩᱱᱟᱹᱜ ᱠᱤᱱ ᱠᱷᱟᱹᱯᱟᱹᱨᱤᱭᱟᱹᱜ ᱠᱟᱱᱟ᱾ ᱛᱚ ᱦᱚᱸᱜᱼᱚᱭ ᱛᱮᱦᱮᱧ ᱫᱚ ᱟᱫᱚ ᱨᱩᱣᱟᱹᱲ ᱞᱟᱹᱜᱤᱫ ᱤᱧ ᱥᱟᱸᱛᱨᱟᱜᱟᱹᱪᱷᱤ, ᱚᱱᱟᱛᱮᱧ ᱟᱫᱚ ᱟᱨᱫᱷᱮᱠ ᱦᱚᱨᱤᱧ ᱦᱮᱡ ᱟᱠᱟᱱᱟ᱾ ᱚᱸᱰᱮ ᱵᱟᱥ ᱨᱮ ᱫᱮᱡ ᱦᱩᱭᱩᱜᱼᱟ ᱟᱞᱮ ᱚᱸᱰᱮ ᱜᱳᱣᱟᱞᱛᱳᱲ ᱨᱮ᱾ ᱚᱲᱟᱜ ᱠᱷᱚᱱ ᱫᱚᱧ ᱩᱰᱩᱠ ᱦᱮᱡ ᱟᱠᱟᱱᱟ᱾ ᱟᱫᱚ ᱦᱚᱸᱜᱼᱚᱭ ᱱᱤᱛᱚᱜ ᱤᱧ ᱵᱚᱠᱚᱧ ᱛᱟᱠᱚ ᱴᱷᱮᱱᱤᱧ ᱵᱚᱞᱚ ᱟᱠᱟᱱᱟ, ᱠᱟᱨᱚᱱ ᱛᱮᱦᱮᱧ ᱫᱚ ᱵᱟᱥ ᱵᱟᱝ ᱪᱟᱞᱟᱜ ᱠᱟᱱ ᱛᱟᱦᱮᱸᱫ᱾ ᱚᱱᱟ ᱢᱮᱫᱽᱱᱤᱯᱩᱨ ᱨᱮ ᱢᱤᱴᱤᱝ ᱢᱮᱱᱟᱜᱼᱟ᱾ ᱚᱸᱰᱮ ᱢᱤᱫᱴᱟᱝ ᱚᱯᱷᱤᱥ, ᱚᱱᱮ ᱤᱭᱟᱹ ᱦᱤᱡᱩᱜ ᱠᱟᱱᱟ ᱱᱮᱛᱟ ᱚᱵᱷᱤᱥᱮᱠ᱾ ᱛᱚ ᱚᱱᱟ ᱠᱷᱟᱹᱛᱤᱨ ᱛᱮ ᱵᱟᱥ ᱠᱚ ᱡᱷᱚᱛᱚ ᱵᱚᱱᱫᱚ ᱟᱠᱟᱱ ᱛᱮ ᱟᱫᱚ ᱱᱤᱛᱚᱜ ᱫᱚ ᱵᱚᱠᱚᱧ ᱛᱟᱠᱚᱣᱟᱜ ᱜᱳᱣᱟᱞᱛᱳᱲ ᱨᱮ ᱚᱲᱟᱜ ᱢᱮᱱᱟᱜᱼᱟ, ᱚᱸᱰᱮᱧ ᱦᱮᱡ ᱟᱠᱟᱱᱟ᱾ ᱟᱫᱚ ᱩᱱᱠᱩᱣᱟᱜ ᱪᱷᱟᱫᱽ ᱜᱤᱧ ᱨᱟᱠᱟᱵ ᱟᱠᱟᱱᱟ᱾ ᱟᱫᱚ ᱚᱱᱟ ᱪᱷᱟᱫᱽ ᱨᱮ ᱨᱟᱠᱟᱵ ᱠᱟᱛᱮ ᱜᱤᱧ ᱧᱮᱞᱮᱫ ᱛᱟᱠᱚᱣᱟ ᱟᱭᱢᱟ ᱵᱟᱦᱟ ᱫᱟᱨᱮ ᱠᱚᱠᱚ ᱨᱚᱦᱚᱭ ᱟᱠᱟᱫᱟ᱾ ᱟᱫᱚ ᱚᱱᱟᱛᱮᱧ ᱧᱮᱞ ᱮᱫᱟ, ᱟᱫᱚᱧ ᱞᱟᱹᱭᱫᱟ ᱦᱟᱯᱮ ᱪᱚᱞᱚ ᱟᱯᱮ ᱦᱚᱸᱧ ᱩᱫᱩᱜ ᱟᱯᱮᱭᱟ᱾ ᱚᱱᱟᱛᱮ ᱪᱷᱟᱫᱽ ᱥᱮᱫ ᱤᱧ ᱨᱟᱠᱟᱵ ᱦᱮᱡ ᱟᱠᱟᱱᱟ᱾ ᱵᱟᱹᱵᱩ, ᱫᱟᱜ ᱮᱢ ᱵᱷᱚᱨᱟᱣ ᱮᱫᱟ? ᱢᱟ ᱵᱷᱚᱨᱟᱣ ᱢᱮ ᱟᱨ ᱫᱮᱱ ᱫᱟᱜ ᱫᱩᱞᱟ ᱛᱟᱞᱟᱝ ᱢᱮ ᱫᱟᱨᱮ ᱨᱮ᱾ ᱫᱟᱜ ᱞᱤᱧ ᱫᱩᱞᱟᱜ ᱞᱟᱹᱜᱤᱫ᱾ ᱦᱩᱭ ᱠᱟᱱᱟ᱾ ᱱᱩᱭ ᱫᱚ ᱵᱚᱠᱚᱧᱤᱡ ᱜᱤᱫᱽᱨᱟᱹ ᱠᱟᱱᱟᱭ᱾ ᱠᱚᱭᱚᱜ ᱢᱮ ᱵᱟᱹᱵᱩ ᱱᱚᱛᱮ᱾ ᱤᱧ ᱥᱮᱫ᱾ ᱦᱮᱸ, ᱱᱩᱭ ᱫᱚ ᱥᱩᱡᱚᱞ, ᱥᱚᱡᱚᱞ, ᱪᱮᱫ ᱛᱟᱢ ᱧᱩᱛᱩᱢ? ᱥᱩᱡᱚᱞ᱾ ᱥᱩᱡᱚᱞ ᱦᱮᱢᱵᱨᱚᱢ᱾ ᱟᱨ ᱦᱚᱸᱜᱼᱚᱭ ᱢᱤᱫᱴᱟᱝ ᱱᱟᱣᱟ ᱚᱲᱟᱜ ᱦᱩᱭᱩᱜ ᱠᱟᱱᱟ, ᱱᱚᱸᱰᱮ ᱫᱚ ᱱᱟᱣᱟ ᱠᱚ ᱰᱷᱟᱞᱟᱭ ᱠᱟᱫᱟ᱾ ᱱᱚᱣᱟ ᱫᱚ ᱵᱷᱟᱲᱟ ᱡᱟᱦᱟᱸ ᱛᱤᱥ ᱫᱚᱦᱚ ᱦᱩᱭᱩᱜᱼᱟ, ᱚᱱᱟᱛᱮ ᱦᱚᱸᱜᱼᱚᱭ ᱰᱷᱟᱞᱟᱭ ᱦᱩᱭ ᱠᱟᱱᱟ ᱱᱚᱣᱟ ᱫᱷᱟᱨᱮ, ᱡᱟᱦᱟᱸ ᱡᱟᱭᱜᱟ ᱯᱮ ᱧᱮᱞ ᱞᱮᱫᱟ, ᱱᱚᱸᱰᱮ ᱤᱭᱟᱹ ᱫᱟᱨᱮ ᱛᱟᱦᱮᱸ ᱠᱟᱱᱟ, ᱟᱹᱰᱤᱜᱟᱱ ᱛᱮᱡᱽ ᱯᱟᱛᱟ ᱫᱟᱨᱮ ᱠᱚ ᱥᱤᱫ ᱞᱮᱫᱟᱞᱮ, ᱱᱚᱸᱰᱮ ᱠᱷᱚᱱᱟᱜ ᱜᱤᱧ ᱤᱫᱤ ᱛᱟᱦᱮᱸᱫ᱾ ᱟᱫᱚ ᱦᱚᱸᱜᱼᱚᱭ ᱫᱷᱩᱱᱤᱭᱟᱹ ᱥᱟᱠᱟᱢ ᱫᱟᱨᱮ, ᱟᱨ ᱦᱚᱸᱜᱼᱚᱭ ᱵᱟᱹᱵᱩ ᱫᱟᱜ ᱮ ᱫᱩᱞᱮᱫ ᱛᱟᱞᱮᱭᱟ ᱫᱟᱨᱮ ᱨᱮ᱾ ᱦᱚᱸᱜᱼᱚᱭ ᱠᱚ᱾ ᱫᱟᱜ ᱮ ᱫᱩᱞᱟᱜ ᱠᱟᱱᱟ ᱵᱟᱹᱵᱩ᱾ ᱢᱟᱲᱟᱝ ᱫᱚ ᱞᱟᱛᱟᱨ ᱨᱮ ᱟᱹᱰᱤ ᱜᱟᱱ ᱫᱟᱨᱮ ᱛᱟᱦᱮᱸ ᱠᱟᱱᱟ, ᱟᱫᱚ ᱠᱚ ᱚᱲᱟᱜ ᱠᱮᱫᱟ ᱚᱸᱰᱮ ᱫᱚ᱾ ᱟᱫᱚ ᱱᱤᱛᱚᱜ ᱫᱚ ᱪᱮᱛᱟᱱ ᱨᱮᱠᱚ ᱨᱚᱦᱚᱭ ᱠᱟᱫᱟ᱾ ᱛᱤᱱᱟᱹᱜ ᱪᱚᱨᱚᱠ ᱵᱟᱦᱟ ᱟᱠᱟᱱᱟ᱾ ᱱᱚᱜᱼᱚᱭ᱾ ᱱᱚᱜᱼᱚᱭ᱾ ᱟᱨ ᱦᱚᱸᱜᱼᱚ ᱱᱚᱣᱟ ᱫᱷᱟᱨᱮ ᱫᱚ ᱵᱤᱞᱟᱹᱛᱤ ᱫᱟᱨᱮ᱾ ᱱᱚᱜᱼᱚᱭ᱾ ᱵᱟᱹᱵᱩ, ᱵᱤᱞᱟᱹᱛᱤ ᱡᱚ ᱞᱮᱱᱟ? ᱡᱚ ᱞᱮᱱᱟ? ᱚᱱᱟ ᱫᱷᱟᱨᱮ ᱯᱟᱞᱚᱱ ᱟᱲᱟᱜ ᱢᱮᱱᱟᱜᱼᱟ᱾ ᱟᱨ ᱚᱱᱟ, ᱮᱴᱟ ᱠᱤ ᱯᱮᱸᱭᱟᱡᱽ? ᱯᱮᱸᱭᱟᱡᱽ? ᱨᱚᱥᱩᱱ, ᱨᱚᱥᱩᱱ᱾ ᱚ, ᱨᱚᱥᱩᱱ ᱫᱟᱨᱮ ᱠᱟᱱᱟ ᱱᱚᱣᱟ ᱫᱚ᱾ ᱟᱨ ᱚᱱᱟ ᱫᱷᱩᱱᱤᱭᱟᱹ ᱥᱟᱠᱟᱢ ᱱᱚᱰᱮ ᱜᱮᱠᱚ ᱪᱟᱥ ᱟᱠᱟᱫᱟ ᱪᱷᱟᱸᱫᱽ ᱪᱮᱛᱟᱱ ᱨᱮ᱾ ᱪᱮᱫ ᱞᱮᱠᱟ ᱠᱚ ᱱᱚᱰᱮ ᱠᱚ ᱯᱟᱨᱴᱤᱥᱮᱱ ᱟᱠᱟᱫᱟ, ᱠᱟᱹᱴᱤᱡ ᱚᱱᱟ ᱵᱚᱱ ᱧᱮᱞᱟ᱾ ᱱᱚᱜᱼᱚᱭ ᱯᱟᱨᱠᱚᱢ ᱫᱤᱥᱚᱢ ᱞᱮᱠᱟ ᱱᱚᱰᱮᱢ ᱜᱤᱛᱤᱡ ᱠᱚᱜᱼᱟ᱾ ᱵᱮᱸᱜᱟᱲ ᱫᱟᱨᱮ ᱵᱟᱨᱭᱟ ᱢᱮᱱᱟᱜᱼᱟ᱾ ᱟᱨ ᱦᱚᱸᱜᱼᱚᱭ ᱧᱮᱞ ᱢᱮ, ᱱᱚᱰᱮ ᱠᱚ ᱯᱟᱨᱴᱤᱥᱮᱱ ᱠᱟᱛᱮ ᱱᱚᱰᱮ ᱦᱟᱥᱟ ᱠᱚ ᱩᱵ ᱟᱠᱟᱫᱟ᱾ ᱦᱟᱥᱟ ᱩᱵ ᱠᱟᱛᱮ ᱜᱮ ᱫᱷᱩᱱᱤᱭᱟᱹ ᱥᱟᱠᱟᱢ ᱟᱨ ᱯᱟᱞᱚᱱ ᱟᱲᱟᱜ ᱫᱟᱨᱮ ᱠᱟᱱᱟ ᱫᱚᱢᱮ᱾ ᱢᱟᱹᱨᱤᱪ ᱫᱟᱨᱮ ᱟᱨ ᱦᱚᱸᱜᱼᱚᱭ ᱵᱤᱞᱟᱹᱛᱤ ᱫᱟᱨᱮ ᱫᱚᱢᱮ ᱡᱷᱟᱲ ᱟᱠᱟᱱᱟ᱾ ᱦᱚᱸᱜᱼᱚᱭ ᱵᱟᱦᱟ ᱟᱠᱟᱱᱟ ᱵᱤᱞᱟᱹᱛᱤ ᱱᱚᱜᱼᱚᱭ᱾ ᱟᱨ ᱠᱤᱪᱷᱩ ᱫᱤᱱ ᱢᱚᱫᱽᱫᱷᱮ ᱨᱮᱜᱮ ᱡᱚᱜᱼᱟ᱾ ᱟᱫᱚ ᱦᱚᱸᱜᱼᱚᱭ ᱱᱚᱝᱠᱟ, ᱱᱚᱣᱟ ᱫᱚ ᱦᱚᱲᱟᱜ ᱚᱲᱟᱜ ᱠᱚ ᱠᱟᱱᱟ᱾ ᱟᱨ ᱚᱱᱟ ᱫᱷᱟᱨᱮ ᱫᱚ ᱵᱟᱥ ᱥᱴᱮᱱᱰ ᱢᱮᱱᱟᱜᱼᱟ, ᱜᱳᱣᱟᱞᱛᱳᱲ ᱨᱮᱱᱟᱜ ᱚᱱᱟ ᱫᱷᱟᱨᱮ᱾ ᱵᱟᱹᱵᱩ ᱪᱮᱫᱠᱟᱭ ᱪᱷᱩᱴᱟᱹᱣ ᱟᱠᱟᱱ ᱛᱟᱞᱮᱭᱟ ᱫᱟᱜ ᱮᱢ᱾ ᱱᱩᱭ ᱜᱮ ᱫᱟᱜ ᱠᱚᱭ ᱮᱢᱟᱜᱼᱟ᱾ ᱟᱨ ᱱᱚᱜᱼᱚᱭ ᱱᱚᱣᱟ ᱠᱚ᱾ ᱱᱚᱰᱮ ᱞᱮ ᱫᱩᱲᱩᱵ ᱟᱠᱟᱱᱟ᱾ ᱟᱨ ᱱᱚᱜᱼᱚᱭ ᱱᱚᱣᱟ ᱫᱷᱟᱨᱮ ᱫᱚ ᱦᱚᱨ ᱠᱟᱱ ᱛᱟᱠᱚᱣᱟ᱾ ᱱᱚᱜᱼᱚᱭ ᱱᱚᱣᱟ ᱫᱚ ᱦᱚᱨ, ᱦᱟᱱᱛᱮ ᱩᱰᱩᱠ ᱨᱮᱱᱟᱜ ᱦᱚᱨ ᱠᱟᱱᱟ᱾ ᱟᱨ ᱦᱚᱸᱜᱼᱚ ᱱᱟ ᱫᱚ ᱞᱟᱛᱟᱨ, ᱞᱟᱛᱟᱨ ᱨᱮ ᱱᱚᱜᱼᱚᱭ ᱜᱟᱹᱰᱤ ᱠᱚ ᱢᱮᱱᱟᱜ ᱛᱟᱠᱚᱣᱟ᱾ ᱟᱨ ᱦᱚᱸᱜᱼᱚ ᱱᱚᱝᱠᱟᱛᱮ ᱫᱟᱨᱮ ᱠᱤᱱ ᱨᱚᱦᱚᱭ ᱠᱟᱫᱟ᱾ ᱟᱨ ᱦᱚᱸᱜᱼᱚ ᱱᱚᱣᱟ ᱫᱚ ᱜᱮᱴ, ᱜᱮᱴ ᱠᱟᱱᱟ᱾ ᱱᱚᱝᱠᱟᱛᱮ ᱫᱩᱣᱟᱹᱨ ᱢᱮᱱᱟᱜᱼᱟ᱾ ᱛᱚ ᱴᱷᱤᱠ ᱜᱮᱭᱟ, ᱪᱚᱞᱚ ᱴᱟᱴᱟ ᱵᱟᱭ ᱵᱟᱭ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱟᱦᱚᱞᱮ ᱡᱚᱦᱟᱨ ᱜᱮ᱾